You subscribe my YouTube channel, yes, subscribe or like. Subscribe and like. ᱴᱷᱤᱠ, thank you. You are very good player. Thank you, thank you, thank you. Your composure, control, passes, everything is good. ᱴᱷᱤᱠ ᱜᱮᱭᱟ, thank you. Your girlfriend की वाइफ है? Yeah, Indian. Indian? Yeah. Wow. कहाँ का है? ᱯᱩᱨᱟᱹ ᱱᱮᱣᱛᱟ ᱢᱮᱭᱟ, ᱵᱟᱢ ᱦᱤᱡᱩᱜ ᱠᱷᱟᱱ ᱫᱚ ᱟᱨ ᱫᱚ᱾ ᱥᱟᱹᱜᱟᱹᱭ ᱛᱚᱯᱟᱜ ᱮᱱᱟ? ᱡᱚᱛᱚ ᱫᱤᱱ ᱞᱟᱹᱜᱤᱫ? ᱵᱚᱠᱚᱧ, ᱚᱠᱟᱨᱮ ᱦᱚᱲᱮᱢ ᱜᱚᱡ ᱟᱠᱟᱫ ᱠᱚᱣᱟ ᱠᱚ ᱢᱮᱱᱮᱫ ᱯᱟᱨᱟ? ᱦᱮᱸ? ᱵᱟᱝ᱾ ᱢᱮᱱᱮᱫ ᱫᱚᱠᱚ, ᱚᱠᱟ ᱨᱮᱪᱚᱢ ᱜᱚᱡ ᱠᱮᱫᱮᱭᱟ? ᱟᱹᱰᱤ ᱫᱩᱠ ᱨᱮ ᱢᱤᱱᱟᱹᱧᱟ ᱵᱟᱹᱵᱩ, ᱚᱱᱟᱛᱮ ᱵᱟᱹᱧ ᱢᱮᱱᱮᱫ ᱡᱟᱦᱟᱱᱟᱜ ᱜᱮ᱾ ᱪᱮᱫ ᱫᱩᱠ ᱨᱮ ᱢᱮᱱᱟᱢᱟ ᱫᱟ? ᱚᱱᱠᱟ ᱜᱮ᱾ ᱥᱟᱱᱟᱢ ᱠᱚᱜᱮ ᱡᱚᱦᱟᱨ ᱜᱮ ᱛᱟᱵᱚᱱᱟ, ᱟᱨᱦᱚᱸ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱱᱤᱛᱚᱜ ᱫᱚ ᱱᱟᱦᱟᱜ ᱵᱮᱝᱜᱚᱞ ᱫᱤᱥᱚᱢ ᱨᱮ ᱢᱤᱱᱟᱹᱧᱟ, ᱢᱮᱱᱫᱚ ᱱᱟᱦᱟᱜ ᱜᱳᱯᱤ ᱵᱚᱞᱞᱚᱵᱷᱯᱩᱨ ᱨᱮ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱱᱟ ᱜᱚᱴᱮᱡ 100 ᱛᱟᱵᱚᱱ᱾ ᱟᱨ ᱱᱚᱰᱮ ᱜᱳᱯᱤ ᱵᱚᱞᱞᱚᱵᱷᱯᱩᱨ ᱯᱷᱩᱴᱵᱚᱞ ᱴᱩᱨᱱᱟᱢᱮᱱᱴ ᱦᱮᱡ ᱠᱟᱛᱮ ᱢᱤᱫ ᱫᱷᱟᱣ ᱫᱚ ᱱᱟᱦᱟᱜ ᱞᱮ ᱠᱷᱮᱞ ᱜᱚᱫ ᱟᱠᱟᱫᱼᱟ, ᱢᱤᱫ ᱫᱷᱟᱣ ᱫᱚ 3ᱴᱤ ᱜᱳᱞ ᱛᱮ ᱱᱟᱦᱟᱜ ᱞᱮ ᱫᱟᱲᱮ ᱜᱚᱫ ᱟᱠᱟᱱᱟ ᱛᱟᱵᱚᱱ᱾ ᱟᱨ ᱱᱤᱛᱚᱜ ᱱᱟᱦᱟᱜ ᱥᱮᱠᱮᱱᱰ ᱨᱟᱣᱩᱱᱰ ᱮᱱᱮᱡ ᱫᱚ ᱱᱟᱦᱟᱜ ᱟᱨ ᱢᱤᱫᱴᱟᱜ ᱯᱚᱨᱮ ᱱᱟᱦᱟᱜ, ᱱᱤᱛᱚᱜ ᱡᱟᱦᱟᱸ ᱪᱟᱹᱞᱩ ᱟᱠᱟᱱᱟ ᱱᱟᱦᱟᱜ, ᱚᱱᱟ ᱪᱟᱵᱟ ᱠᱟᱛᱮ ᱱᱟᱦᱟᱜ ᱟᱨ ᱢᱤᱫᱴᱟᱜ ᱮᱱᱮᱡ ᱯᱚᱨᱮ ᱱᱟᱦᱟᱜ ᱟᱞᱮᱭᱟᱜ ᱥᱮᱠᱮᱱᱰ ᱨᱟᱣᱩᱱᱰ ᱮᱱᱮᱡ ᱫᱚ ᱛᱟᱵᱚᱱ ᱦᱩᱭᱩᱜᱼᱟ᱾ ᱟᱨ ᱛᱮᱦᱮᱧ ᱫᱚ ᱱᱟᱦᱟᱜ ᱮᱛᱚᱦᱚᱵ ᱫᱤᱱ ᱠᱟᱱᱟ᱾ ᱟᱨ ᱯᱷᱟᱥᱴ ᱯᱨᱟᱭᱤᱡᱽ ᱞᱮᱠᱟᱛᱮ ᱱᱟᱦᱟᱜ 3 ᱞᱟᱠᱷ ᱪᱮ 4 ᱞᱟᱠᱷ, 5 ᱞᱟᱠᱷ, ᱤᱧ ᱦᱚᱸ ᱵᱟᱹᱧ ᱵᱟᱲᱟᱭᱟ᱾ ᱛᱤᱱᱟᱹᱜ ᱢᱮᱱᱟᱜᱼᱟ ᱨᱟᱡᱩ ᱵᱚᱠᱚᱧ ᱪᱮ ᱨᱟᱡᱩ ᱫᱟᱫᱟ? ᱦᱮᱸ᱾ ᱤᱱᱠᱟᱹ ᱫᱚ ᱯᱟᱞᱮ ᱢᱮᱱᱟᱜᱼᱟ 2,80,000᱾ 2,80,000 ᱢᱮᱱᱟᱜᱼᱟ᱾ ᱦᱳᱭ᱾ ᱟᱪᱪᱷᱟ, ᱛᱮᱦᱮᱧ ᱫᱚ ᱱᱟᱦᱟᱜ ᱮᱛᱚᱦᱚᱵ ᱫᱤᱱ ᱠᱟᱱᱟ, ᱜᱟᱯᱟ ᱫᱚ ᱱᱟᱦᱟᱜ ᱯᱷᱟᱭᱱᱟᱞ ᱢᱟᱦᱟ ᱫᱤᱱ ᱠᱟᱱᱟ᱾ ᱟᱨ ᱛᱮᱦᱮᱧ ᱯᱨᱚᱛᱷᱚᱢ ᱢᱮᱪ ᱨᱮ ᱛᱟᱵᱚᱱ ᱵᱟᱨᱭᱟ, ᱢᱟᱱᱮ ᱯᱮᱭᱟ ᱞᱮ ᱜᱳᱞ ᱠᱮᱜᱼᱟ᱾ ᱟᱫᱚ ᱵᱟᱨᱭᱟ ᱱᱟᱦᱟᱜ ᱤᱧ ᱜᱳᱞ ᱧᱚᱜ ᱠᱮᱜᱼᱟ, ᱤᱧᱟᱹᱜ ᱡᱟᱸᱜᱟ ᱛᱮ ᱥᱠᱳᱨ ᱦᱩᱭᱮᱱ ᱛᱮ ᱱᱟᱦᱟᱜ ᱢᱮᱱ ᱚᱯᱷ the match ᱠᱚ ᱮᱢ ᱧᱚᱜ ᱟᱹᱫᱤᱧᱟ ᱛᱟᱵᱚᱱ᱾ ᱚᱱᱟ ᱠᱚᱯ ᱠᱟᱹᱴᱤᱡ ᱧᱟᱢ ᱧᱚᱜ ᱦᱩᱭ ᱟᱠᱟᱱᱟ, ᱢᱮᱱ ᱚᱯᱷ the match. ᱟᱨ ᱟᱹᱰᱤ ᱠᱩᱥᱤ ᱜᱮ ᱵᱩᱡᱷᱟᱹᱣ ᱮᱱᱟ᱾ ᱟᱨ ᱵᱚᱦᱩᱛ ᱜᱮᱫᱟᱨᱤᱝ ᱛᱟᱵᱚᱱ, ᱩᱴᱤ ᱵᱟᱝ ᱴᱷᱤᱠ ᱵᱷᱤᱲ ᱱᱚᱣᱟ ᱜᱳᱯᱤ ᱵᱚᱞᱞᱚᱵᱷᱯᱩᱨ ᱴᱩᱨᱱᱟᱢᱮᱱᱴ ᱴᱟᱺᱰᱤ ᱫᱚ ᱱᱟᱦᱟᱜ᱾ ᱟᱨ ᱤᱧ ᱫᱚ ᱱᱟᱦᱟᱜ ᱱᱚᱣᱟ ᱫᱷᱟᱣ ᱜᱮ ᱱᱟᱦᱟᱜ ᱯᱷᱟᱥᱴ ᱴᱟᱭᱤᱢ ᱦᱮᱡ ᱦᱩᱭ ᱟᱠᱟᱱᱟ, ᱢᱟᱲᱟᱝ ᱠᱚᱫᱚ ᱵᱟᱹᱧ ᱦᱮᱡ ᱟᱠᱟᱱᱟ᱾ ᱟᱫᱚ ᱩᱴᱤ ᱵᱷᱤᱲ, ᱢᱮᱱᱠᱷᱟᱱ ᱟᱹᱰᱤ ᱵᱷᱤᱲ, ᱢᱟᱱᱮ ᱟᱨ ᱴᱤᱠᱤᱴ ᱥᱤᱥᱴᱮᱢ ᱠᱷᱮᱞᱳ ᱛᱟᱵᱚᱱ, ᱢᱟᱱᱮ ᱟᱨ ᱚᱱᱟ ᱵᱷᱟᱨ ᱥᱤᱥᱴᱮᱢ ᱠᱚᱦᱚᱸ ᱢᱮᱱᱟᱜᱼᱟ, ᱢᱟᱱᱮ ᱨᱤᱵᱷᱤᱭᱩ ᱥᱤᱥᱴᱮᱢ, ᱢᱟᱱᱮ ᱯᱮᱱᱟᱞᱴᱤ ᱰᱤ ᱮᱨᱤᱭᱟ ᱵᱷᱤᱛᱟᱹᱨ ᱠᱚᱨᱮ ᱡᱩᱫᱤ ᱯᱷᱟᱩᱞ ᱠᱚ ᱦᱩᱭᱩᱜᱼᱟ ᱪᱮ, ᱢᱟᱱᱮ ᱨᱮᱯᱷᱨᱤ ᱡᱩᱫᱤ ᱰᱤᱥᱤᱥᱚᱱ ᱵᱟᱭ ᱤᱫᱤ ᱫᱟᱲᱮᱭᱟᱜᱼᱟ ᱪᱮ, ᱮᱱᱠᱷᱟᱱ ᱨᱤᱵᱷᱤᱭᱩ ᱥᱤᱥᱴᱮᱢ ᱢᱮᱱᱟᱜᱼᱟ, ᱚᱱᱟ ᱵᱷᱟᱨ ᱥᱤᱥᱴᱮᱢ, ᱢᱟᱱᱮ ᱚᱱᱟ ᱫᱚᱲᱦᱟ ᱪᱮᱠ ᱠᱟᱛᱮᱫ ᱪᱮᱫ ᱞᱮᱠᱟ ᱯᱷᱟᱩᱞ ᱦᱩᱭ ᱟᱠᱟᱱᱟ ᱪᱮ ᱵᱟᱝ, ᱚᱱᱟ ᱦᱚᱸᱢ ᱪᱮᱠ ᱫᱟᱲᱮᱭᱟᱜᱼᱟ᱾ ᱟᱫᱚ ᱵᱮᱥ ᱴᱩᱨᱱᱟᱢᱮᱱᱴ ᱠᱟᱱᱟ, ᱴᱟᱭᱤᱢ ᱦᱚᱸ ᱥᱟᱯᱷᱤᱥᱤᱭᱮᱱᱴ ᱞᱮ ᱧᱟᱢᱮᱜᱼᱟ᱾ ᱟᱫᱚ ᱢᱤᱫ ᱫᱷᱟᱣ ᱢᱟ ᱱᱟᱦᱟᱜ ᱞᱮ ᱠᱷᱮᱞ ᱜᱚᱫ ᱟᱠᱟᱫ, ᱟᱫᱚ ᱱᱤᱛᱚᱜ ᱫᱟᱠᱟ ᱟᱹᱰᱤ ᱠᱷᱟᱸᱭ ᱠᱷᱟᱸᱭ ᱨᱮᱸᱜᱮᱡ ᱠᱟᱱᱟ, ᱛᱤᱱ ᱨᱮᱠᱚ ᱟᱹᱜᱩ ᱟᱞᱮ ᱠᱟᱱᱟ ᱛᱟᱵᱚᱱ, ᱟᱹᱰᱤ ᱢᱩᱥᱠᱤᱞᱤᱧ ᱵᱩᱡᱷᱟᱹᱣᱟ᱾ ᱨᱟᱡᱩ ᱫᱟ ᱢᱟ ᱚᱱᱟ ᱢᱩᱰᱷᱤ ᱵᱷᱩᱜᱽᱱᱤ ᱡᱚᱢ ᱛᱮᱜᱮ ᱯᱩᱨᱟᱹ ᱴᱟᱭᱤᱴ ᱨᱮ ᱢᱮᱱᱟᱭᱟ, ᱵᱟᱝ ᱨᱟᱡᱩ ᱫᱟ? ᱚᱱᱟ ᱡᱚᱢ ᱛᱮᱜᱮ ᱫᱟᱠᱟ ᱵᱟᱭ, ᱫᱟᱠᱟ ᱵᱟᱭ ᱨᱮᱸᱜᱮᱡ ᱠᱟᱱᱟ᱾ ᱵᱟᱭ ᱨᱮᱸᱜᱮᱡ ᱠᱟᱱᱟ᱾ ᱟᱨ ᱞᱚᱪᱷᱢᱚᱱ ᱢᱟ ᱯᱩᱨᱟᱹᱯᱩᱨᱤ ᱡᱟᱹᱯᱤᱫ ᱩᱛᱟᱹᱨ ᱠᱮᱜᱼᱟ᱾ ᱞᱚᱪᱷᱢᱚᱱ ᱫᱟ, ᱠᱩᱠᱢᱩ ᱠᱚ ᱧᱮᱞᱮᱫ ᱯᱟᱞᱮ᱾ ᱯᱩᱨᱟᱹ ᱛᱟᱜᱽᱲᱟ ᱡᱟᱹᱯᱤᱫ ᱟᱠᱟᱫ᱾ ᱢᱤᱫ ᱫᱷᱟᱣ ᱩᱫᱩᱨ ᱜᱚᱫᱮᱜ ᱛᱟᱦᱮᱸᱫ, ᱵᱟᱹᱧ ᱰᱤᱥᱴᱟᱵ ᱯᱮᱭᱟ᱾ ᱵᱷᱤᱰᱤᱭᱳᱧ ᱵᱮᱱᱟᱣ ᱠᱟᱱᱟ, ᱵᱟᱭ ᱴᱷᱤᱠᱟᱹ ᱡᱚᱝ ᱠᱟᱱᱟ᱾ ᱴᱷᱤᱠᱟᱹᱭᱮᱫ ᱜᱮᱭᱟ᱾ ᱞᱚᱪᱷᱢᱚᱱ ᱫᱟ, ᱫᱟᱠᱟ ᱵᱟᱢ ᱡᱚᱢᱟ? ᱡᱚᱢ ᱦᱩᱭᱩᱜᱼᱟ᱾ ᱟᱨ ᱢᱩᱰᱷᱤ ᱵᱷᱩᱜᱽᱱᱤ ᱡᱚᱢ ᱛᱮᱜᱮ ᱯᱩᱨᱟᱹ ᱴᱟᱭᱤᱴ ᱨᱮ ᱢᱮᱱᱟᱢᱟ᱾ ᱦᱮᱸ᱾ ᱞᱚᱪᱷᱢᱚᱱ ᱫᱚ ᱦᱟᱸᱜ ᱯᱷᱮᱵᱟᱨᱟᱭᱤᱴ ᱡᱚᱢ ᱫᱚ ᱛᱟᱵᱚᱱ ᱢᱩᱰᱷᱤ ᱵᱷᱩᱜᱽᱱᱤ, ᱟᱨ ᱪᱮᱫ ᱦᱚᱸ ᱵᱟᱝ᱾ ᱪᱮᱫᱟᱜ ᱥᱮ ᱱᱩᱭ ᱥᱟᱞᱟᱜ ᱜᱚᱴᱟ ᱫᱤᱥᱚᱢ ᱫᱩᱱᱤᱭᱟᱹᱧ ᱫᱟᱬᱟ ᱠᱮᱜᱼᱟ, ᱢᱩᱰᱷᱤ ᱵᱷᱩᱜᱽᱱᱤ ᱫᱚ ᱵᱮᱥᱴ ᱯᱷᱮᱵᱟᱨᱟᱭᱤᱴ ᱵᱟ, ᱞᱚᱪᱷᱢᱚᱱ ᱫᱟ? ᱦᱚᱸ᱾ ᱟᱨ ᱨᱚᱧᱡᱤᱛ ᱵᱚᱠᱚᱧ ᱢᱟ ᱵᱟᱹᱦᱩ ᱥᱟᱞᱟᱜ ᱠᱟᱛᱷᱟᱜ ᱠᱟᱱᱟ, ᱟᱨ ᱱᱚᱛᱮ ᱨᱮ ᱢᱮᱱᱟᱭᱟ ᱜᱷᱚᱱᱥᱭᱟᱢ ᱫᱟᱫᱟ᱾ ᱟᱨ ᱜᱷᱚᱱᱥᱭᱟᱢ ᱫᱟᱫᱟ ᱚᱱᱟ ᱡᱟᱸᱜᱟᱧ ᱧᱮᱞᱮᱫ ᱠᱟᱱ ᱫᱚ, ᱚᱱᱟ ᱵᱟᱺᱫᱤ ᱜᱩᱰᱟᱹ ᱧᱚᱜ ᱞᱮᱠᱟ ᱧᱮᱞᱮᱫ᱾ ᱫᱟᱫᱟ, ᱱᱚᱣᱟ ᱛᱮᱫᱚ ᱚᱱᱟ ᱰᱟᱹᱝᱨᱤ ᱛᱟᱱᱟᱜ ᱮᱢ ᱠᱩᱰᱟᱹᱭ ᱠᱷᱟᱱ ᱫᱚ ᱠᱚᱨᱚᱡ ᱩᱛᱟᱹᱨᱚᱜᱼᱟ ᱪᱮ ᱫᱟᱫᱟ? ᱦᱮᱸ ᱫᱟ᱾ ᱤᱧ ᱟᱹᱰᱤ ᱫᱩᱠ ᱨᱮ ᱢᱤᱱᱟᱹᱧᱟ ᱵᱟᱹᱵᱩ, ᱚᱱᱟᱛᱮ ᱵᱟᱹᱧ ᱢᱮᱱᱮᱫ ᱡᱟᱦᱟᱱᱟᱜ ᱜᱮ᱾ ᱪᱮᱫ ᱫᱩᱠ ᱨᱮ ᱢᱮᱱᱟᱢᱟ ᱫᱟ? ᱚᱱᱠᱟ ᱜᱮ᱾ ᱵᱚᱠᱚᱧ ᱛᱟᱦᱮᱸ ᱛᱩᱞᱩᱡ ᱪᱮᱫ ᱮᱢ ᱫᱩᱠᱩᱜ ᱠᱟᱱᱟ? ᱵᱚᱠᱚᱧ ᱯᱟᱨᱟ ᱜᱚᱲᱚ ᱥᱚᱯᱚᱦᱚᱫ ᱨᱮ ᱢᱮᱱᱟᱭᱟ᱾ ᱪᱮᱫ ᱫᱩᱠ ᱠᱟᱱᱟᱢ ᱞᱟᱹᱭ ᱢᱮ? ᱫᱩᱠ ᱧᱚᱜ ᱠᱟᱱᱟ᱾ ᱟᱢ ᱠᱷᱟᱹᱛᱤᱨ ᱚᱱᱟ ᱠᱚᱲᱟᱢᱤᱧ ᱚᱰᱟᱣᱟ ᱯᱟᱨᱟ᱾ ᱦᱮᱸ ᱫᱟ᱾ ᱟᱢ ᱠᱷᱟᱹᱛᱤᱨ ᱠᱚᱲᱟᱢ ᱚᱰᱟᱣ ᱦᱩᱭᱩᱜᱼᱟ᱾ ᱪᱮᱫ ᱮᱢ ᱫᱩᱠ ᱠᱟᱱᱟ ᱚᱱᱠᱟ? ᱪᱮ ᱵᱟᱹᱦᱩᱭ ᱨᱩᱦᱮᱫ ᱟᱠᱟᱫ ᱢᱮᱭᱟ ᱚᱲᱟᱜ ᱨᱮ? ᱦᱳᱭ, ᱨᱩᱦᱮᱫ ᱟᱠᱟᱫᱤᱧ ᱜᱮᱭᱟ᱾ ᱚ, ᱚᱱᱟᱛᱮ ᱫᱩᱠ ᱨᱮ᱾ ᱦᱮᱸ, ᱚᱱᱟᱛᱮ ᱫᱩᱠ᱾ ᱵᱟᱠᱷᱟᱱ ᱢᱟ ᱟᱢ ᱢᱟ ᱵᱟᱢ ᱫᱩᱠᱩᱜᱼᱟ, ᱟᱢ ᱢᱟ ᱢᱚᱱᱮ ᱡᱤᱣᱤ ᱯᱩᱨᱟᱹ ᱨᱟᱹᱥᱠᱟᱹ ᱯᱷᱩᱨᱛᱤ ᱠᱚᱲᱟ ᱠᱟᱱᱟᱢ᱾ ᱦᱳᱭ, ᱵᱟᱹᱦᱩᱭ ᱨᱩᱦᱮᱫ ᱢᱮᱠᱷᱟᱱ ᱫᱚ ᱤᱱᱟᱹᱜ ᱫᱚ ᱫᱩᱠ ᱵᱩᱡᱷᱟᱹᱜ ᱜᱮᱭᱟ᱾ ᱦᱮᱸ᱾ ᱟᱨ ᱵᱮᱴᱟ ᱴᱟᱭᱤᱢ ᱵᱟᱹᱧ ᱮᱢ ᱫᱟᱲᱮᱭᱟᱫᱮ ᱛᱮᱦᱮᱧ ᱛᱟᱵᱚ᱾ ᱟᱪᱪᱷᱟ᱾ ᱵᱟᱨᱛᱷᱰᱮ ᱠᱟᱱᱟ ᱛᱟᱭ᱾ ᱚ, ᱵᱟᱨᱛᱷᱰᱮ ᱠᱟᱱᱟ, ᱟᱪᱪᱷᱟ, ᱟᱪᱪᱷᱟ᱾ ᱚ ᱦᱚᱸ, ᱚᱱᱟᱛᱮ ᱱᱟᱦᱟᱜ ᱵᱟᱹᱦᱩᱭ ᱨᱩᱦᱮᱫᱮᱫ ᱢᱮᱭᱟ᱾ ᱨᱩᱦᱮᱫᱤᱧ ᱠᱟᱱᱟ, ᱢᱟᱱᱮ ᱫᱤᱱ ᱦᱚᱸ ᱵᱟᱢ ᱧᱟᱢᱮᱫᱼᱟ ᱵᱮᱴᱟ ᱞᱟᱹᱜᱤᱫ ᱴᱟᱭᱤᱢ᱾ ᱦᱳᱭ ᱛᱚ, ᱚᱱᱟ ᱢᱟ ᱠᱟᱛᱷᱟ ᱠᱟᱱ ᱜᱮᱭᱟ᱾ ᱟᱫᱚ ᱵᱟᱹᱦᱩ ᱦᱚᱸ ᱴᱷᱤᱠᱟᱜ ᱠᱟᱛᱷᱟ ᱜᱮ ᱢᱮᱱᱮᱫᱼᱟ᱾ ᱟᱫᱚᱢ ᱪᱤᱠᱟᱹᱭᱟ, ᱵᱚᱞ ᱮᱱᱮᱡ ᱱᱚᱜᱼᱚᱭ ᱱᱚᱝᱠᱟ ᱨᱚᱦᱚᱲ ᱦᱟᱨᱛᱟ ᱠᱩᱨᱫᱟᱹ ᱛᱮ 12 ᱵᱟᱡᱟᱜᱼᱟ ᱯᱟᱪᱷᱮ ᱟᱯᱱᱟᱨ ᱵᱚᱞ ᱮᱱᱮᱡ ᱢᱟ ᱠᱚᱲᱟ᱾ ᱢᱮᱱᱮ ᱚᱲᱟᱜ ᱨᱤᱧ ᱛᱟᱦᱮᱱᱟ, ᱞᱮᱠᱤᱱ ᱢᱚᱱᱮ ᱵᱟᱭ ᱵᱟᱛᱟᱭᱮᱫᱼᱟ ᱵᱚᱞ ᱮᱱᱮᱡ᱾ ᱟᱨ ᱟᱢ ᱵᱟᱢ ᱦᱤᱡᱩᱜ ᱛᱮᱦᱚᱸ ᱵᱟᱭ ᱜᱟᱱᱚᱜ ᱠᱟᱱ ᱫᱚ, ᱟᱨ ᱟᱢ ᱜᱮ ᱢᱩᱬ ᱦᱚᱲ ᱠᱟᱱᱟᱢ᱾ ᱢᱩᱬ ᱫᱚ ᱡᱮᱛᱮ ᱠᱟᱱ ᱜᱮᱭᱟ ᱵᱚ᱾ ᱟᱨ ᱨᱚᱧᱡᱤᱛ ᱵᱚᱠᱚᱧ ᱦᱚᱸᱛᱚ ᱵᱟᱹᱦᱩ ᱥᱟᱞᱟᱜ ᱵᱟᱭ ᱠᱟᱛᱷᱟ ᱠᱟᱱ, ᱵᱟᱹᱦᱩ ᱟᱹᱰᱤ ᱥᱚᱠᱛᱚ ᱨᱩᱦᱮᱫ ᱮᱭᱟ᱾ ᱟᱫᱚ ᱱᱮᱣᱛᱟᱧ ᱠᱟᱱᱟ ᱪᱮ ᱱᱟᱜ ᱵᱟᱝ ᱨᱚᱧᱡᱤᱛ ᱵᱚᱠᱚᱧ, ᱦᱟᱯᱮ ᱟᱡᱟᱜ ᱤᱭᱟᱹ ᱢᱟᱜ ᱢᱚᱬᱮ ᱨᱮ ᱱᱟᱜ, ᱢᱟᱜ ᱢᱚᱬᱮ ᱛᱟᱠᱚ ᱛᱤᱥ ᱪᱚᱝ? ᱢᱟᱜ ᱢᱚᱬᱮ ᱫᱚ ᱰᱟᱹᱝᱨᱤ ᱡᱤᱞ ᱡᱚᱢ᱾ ᱰᱟᱹᱝᱨᱤ ᱡᱤᱞ ᱡᱚᱢ᱾ ᱯᱩᱨᱟᱹ ᱵᱟᱹᱦᱩ ᱥᱟᱞᱟᱜ ᱵᱤᱡᱤ ᱨᱮ ᱢᱮᱱᱟᱭᱟ ᱨᱚᱧᱡᱤᱛ ᱵᱚᱠᱚᱧ, ᱢᱮᱱᱫᱚ ᱟᱞᱮᱭᱤᱡ ᱠᱮᱯᱴᱮᱱ, ᱠᱤᱝᱯᱷᱤᱥᱚᱨ ᱠᱮᱯᱴᱮᱱ᱾ ᱟᱨ ᱵᱟᱫ ᱵᱟᱹᱠᱤ ᱠᱚᱲᱟ ᱠᱚᱫᱚ ᱫᱟᱠᱟ ᱡᱚᱢ ᱠᱚ ᱩᱴᱷᱟᱹᱣ ᱠᱟᱱᱟ ᱛᱟᱵᱚᱱ᱾ ᱟᱨ ᱱᱚᱜᱼᱚ ᱱᱚᱝᱠᱟ ᱟᱹᱰᱤ ᱠᱚᱲᱟ ᱜᱮᱫᱟᱨᱤᱝ ᱵᱷᱤᱲ, ᱮᱱᱛᱮ ᱜᱟᱹᱰᱤ ᱵᱷᱤᱛᱤᱨ ᱠᱷᱚᱱᱟᱜ ᱤᱱᱟᱹᱧ ᱵᱷᱤᱰᱤᱭᱳ ᱧᱚᱜᱮᱫ ᱛᱟᱵᱚᱱ᱾ ᱚᱠᱟ ᱥᱮᱫ ᱜᱳᱞ ᱮᱱᱟ ᱟᱨᱚ? ᱦᱮᱸ? ᱚ, ᱟᱞᱮ ᱱᱤᱜᱽᱨᱳ ᱯᱞᱮᱭᱟᱨ ᱛᱟᱵᱚᱱ ᱵᱟᱹᱧ ᱫᱮᱠᱷᱟᱣ ᱟᱠᱟᱫᱮᱭᱟ᱾ ᱱᱮᱛᱮ ᱨᱮ ᱢᱮᱱᱟᱜ ᱟᱞᱮ᱾ ᱵᱨᱳ, ᱟᱨ what your name? Abraham. ᱮᱵᱨᱟᱦᱟᱢ᱾ ᱟᱨ ᱪᱮᱫ ᱠᱚ ᱢᱮᱱᱟ ᱚᱱᱟ ᱫᱚ? ᱤᱭᱟᱹ, ᱪᱮᱫ ᱠᱚ? Your country, bro? Country, bro, country. Liberia. Liberia. From West Africa. West Africa. Thank you. ᱟᱯᱱᱟᱨ ᱫᱚ ᱰᱷᱮᱨ ᱤᱝᱞᱤᱥ ᱵᱟᱰᱟᱭ ᱦᱚᱲ ᱫᱚ ᱛᱟᱵᱚᱱ᱾ Subscriber and YouTuber. You YouTuber? Yes. ᱦᱮᱸ, yes, yes, YouTuber. मेरा यूट्यूब चैनल नेम साधु मार्डी, साधु मार्डी YouTube channel name. Okay, okay. You subscribe my YouTube channel, subscribe और लाइक। Subscribe and like. ᱴᱷᱤᱠ, thank you. You are very good player. Thank you, thank you, thank you. Your composure, control, passes, everything is good. ᱴᱷᱤᱠ ᱜᱮᱭᱟ, thank you, thank you. ᱛᱟᱞᱢᱮᱞ ᱯᱩᱨᱟᱹ ᱛᱟᱜᱽᱲᱟ ᱛᱟᱹᱞᱤᱧ᱾ YouTuber, no English. ᱪᱮᱫᱚᱜ ᱱᱟᱦᱟᱜ ᱵᱟᱹᱭ ᱵᱟᱹᱭ ᱛᱮ᱾ ᱦᱮᱸ᱾ Big YouTuber. ᱴᱷᱤᱠ ᱜᱮᱭᱟ ᱛᱚᱵᱮ, ᱟᱨ ᱱᱮᱠᱥᱴ ᱢᱮᱪ ᱵᱟᱠᱷᱨᱟ ᱱᱤᱛᱚᱜ ᱨᱮᱰᱤ ᱦᱩᱭᱩᱜᱼᱟ, ᱫᱟᱠᱟ ᱠᱚᱜᱮ ᱡᱚᱢ ᱵᱟᱲᱟ ᱠᱟᱛᱮᱫ ᱱᱟᱦᱟᱜ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱨᱮ ᱡᱚᱲᱟᱣ ᱛᱟᱦᱮᱸ ᱠᱚᱜ ᱯᱮ᱾ Bro, your girlfriend, your girlfriend है कि नहीं? Indian, Indian. Your wife, your wife. आपका your girlfriend की वाइफ है? Yeah, Indian. Indian? हाँ। Wow. Oh, Indian, Indian. Indian, Indian girlfriend. Indian wife. Indian wife. अच्छा। Not girl. Girlfriend नहीं? No, wife. अच्छा, तो कहाँ का है? Bro, again, again, learn little English. Okay. Yeah, learn little again, English. Again, your country, your channel is good. Because every day you play with African. So English, little, little learn. Like simple, simple question like what's your name, where you from, yes, and your girlfriend from where, where from where. English. ठीक है, ठीक है, सीख जाऊंगा, सीख जाऊंगा। ᱱᱚᱜᱼᱚᱭ ᱱᱚᱝᱠᱟ ᱤᱝᱞᱤᱥ ᱨᱚᱲ ᱠᱚ ᱵᱟᱝ ᱵᱟᱲᱟᱭ, ᱱᱩᱠᱩ ᱢᱟ ᱤᱝᱞᱤᱥ ᱛᱮᱜᱮ ᱠᱚ ᱵᱩᱡᱷᱟᱹᱣ ᱦᱚᱪᱚᱭᱟ, ᱟᱨ ᱟᱵᱚ ᱤᱱᱰᱤᱭᱟ ᱛᱮᱢᱟ ᱵᱟᱠᱚ, ᱥᱟᱱᱛᱟᱲ ᱠᱚᱛᱮ ᱵᱟᱠᱚ ᱵᱩᱡᱷᱟᱹᱜᱼᱟ᱾ ᱟᱨ ᱚᱱᱮ ᱚᱱᱠᱟᱱᱟᱜ ᱛᱟᱵᱚᱱ ᱤᱱᱰᱤᱭᱟ ᱨᱤᱱᱤᱡ ᱜᱮ ᱛᱟᱭ ᱵᱟᱹᱦᱩ ᱫᱚ ᱛᱟᱭ᱾ ᱟᱫᱚ ᱴᱷᱤᱠ ᱜᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ ᱱᱟᱦᱟᱜ᱾ ᱞᱟᱭᱤᱱᱚᱜ ᱯᱮᱭᱟ ᱠᱚᱲᱟ ᱠᱚ᱾ ᱟᱨ ᱪᱟᱠᱟ ᱜᱩᱰᱨᱟᱹᱣ ᱞᱮᱱᱠᱷᱟᱱ ᱢᱚᱬᱮ ᱢᱚᱠᱟ, ᱟᱨ ᱵᱤᱡᱚᱭ ᱵᱚᱠᱚᱧᱟᱜ ᱛᱤ ᱨᱟᱠᱟᱵ ᱞᱮᱱᱠᱷᱟᱱ 12 ᱢᱚᱠᱟ᱾ ᱵᱚᱠᱚᱧ, ᱚᱠᱟᱨᱮ ᱦᱚᱲᱮᱢ ᱜᱚᱡ ᱟᱠᱟᱫ ᱠᱚᱣᱟ ᱠᱚ ᱢᱮᱱᱟᱜ ᱯᱟᱨᱟ? ᱦᱮᱸ? ᱵᱟᱝ᱾ ᱢᱮᱱᱮᱫ ᱫᱚᱠᱚ, ᱚᱠᱟᱨᱮ ᱪᱚᱢ ᱜᱚᱡ ᱠᱮᱫᱮᱭᱟ? ᱵᱟᱝ᱾ ᱦᱮᱸ? ᱟᱨ ᱯᱩᱞᱤᱥ ᱠᱚ ᱯᱟᱱᱛᱮᱭᱮᱫ ᱢᱮᱭᱟ? ᱯᱷᱳᱱ ᱟᱠᱟᱫ ᱠᱚᱜᱮ ᱤᱧ ᱫᱚ᱾ ᱦᱮᱸ? ᱯᱷᱳᱱ ᱟᱠᱟᱫ ᱠᱚᱜᱮ᱾ ᱚᱠᱚᱭ ᱯᱷᱳᱱ ᱟᱠᱟᱫ? ᱟᱭᱳ? ᱦᱮᱸ᱾ ᱟᱭᱳ ᱪᱮ ᱵᱟᱹᱦᱩ? ᱟᱭᱳ᱾ ᱦᱮᱸ? ᱟᱭᱳ᱾ ᱟᱭᱳ᱾ ᱥᱟᱹᱨᱤ ᱜᱮᱛᱚ? ᱟᱪᱪᱷᱟ, ᱴᱷᱤᱠ ᱜᱮᱭᱟ, ᱢᱟ ᱠᱟᱛᱷᱟ ᱞᱮᱱ ᱢᱮ᱾ ᱟᱨ ᱱᱤᱛᱚᱜ ᱫᱚ ᱱᱟᱦᱟᱜ ᱡᱚᱢ ᱛᱟᱵᱚᱱ ᱥᱮᱴᱮᱨ ᱟᱠᱟᱱᱟ᱾ ᱟᱨ ᱜᱟᱹᱰᱤ ᱵᱷᱤᱛᱟᱹᱨ ᱨᱮᱜᱮ ᱡᱚᱢ ᱦᱩᱭᱩᱜ ᱠᱟᱱᱟ᱾ ᱱᱚᱜᱼᱚᱭ ᱱᱚᱣᱟ ᱱᱟᱦᱟᱜ ᱥᱟᱫᱟ ᱢᱤᱞ ᱠᱚ ᱟᱹᱜᱩ ᱟᱠᱟᱫ᱾ ᱟᱫᱚ ᱱᱤᱛᱚᱜ ᱱᱟᱦᱟᱜ ᱚᱪᱚᱜ ᱠᱟᱛᱮᱫ ᱱᱚᱰᱮ ᱜᱮ ᱡᱚᱢ ᱦᱩᱭᱩᱜᱼᱟ ᱛᱟᱵᱚᱱ᱾ ᱟᱨ ᱱᱚᱜᱼᱚᱭ ᱱᱚᱝᱠᱟ ᱵᱚᱞ ᱮᱱᱮᱡ ᱠᱚᱲᱟ ᱞᱟᱭᱤᱯᱷ ᱢᱟ ᱛᱟᱵᱚᱱ ᱡᱚᱢ ᱧᱩ ᱴᱷᱤᱠᱟᱹᱬ ᱵᱟᱝᱟ, ᱚᱱᱟ ᱛᱮᱜᱮ ᱞᱟᱡ ᱠᱚ ᱜᱮᱥᱚᱜᱼᱟ 12 ᱡᱚᱠᱷᱚᱱ᱾ ᱦᱮᱸ, ᱢᱟ ᱚᱪᱚᱜ ᱢᱮ, ᱟᱞᱟᱝ ᱜᱮ ᱱᱟᱦᱟᱜ ᱞᱟᱝ ᱡᱚᱢᱮᱜᱼᱟ ᱱᱚᱰᱮ ᱫᱚ, ᱟᱨ ᱵᱟᱫ ᱵᱟᱹᱠᱤ ᱫᱚ ᱡᱚᱛᱚ ᱠᱚ ᱡᱚᱢ ᱪᱷᱤᱰᱟᱹᱣ ᱜᱚᱫ ᱟᱠᱟᱜᱼᱟ᱾ ᱟᱨ ᱛᱟᱵᱚᱱ ᱱᱚᱣᱟ ᱫᱚ ᱱᱟᱦᱟᱜ ᱫᱟᱹᱞ ᱩᱛᱩ ᱠᱟᱱᱟ, ᱱᱚᱣᱟ ᱫᱚ ᱫᱟᱠᱟ ᱠᱟᱱᱟ, ᱟᱨ ᱱᱚᱣᱟ ᱫᱚ ᱜᱷᱟᱴᱤᱭᱟ ᱠᱟᱱᱟ᱾ ᱟᱨ ᱜᱚᱰᱟ ᱵᱷᱤᱛᱟᱹᱨ ᱞᱮ ᱵᱚᱞᱚ ᱩᱛᱟᱹᱨ ᱟᱠᱟᱱᱟ ᱛᱟᱵᱚᱱ᱾ ᱟᱨ ᱱᱩᱭ ᱤᱧ ᱥᱩᱨ ᱨᱮ ᱡᱟᱦᱟᱸᱭ ᱫᱩᱲᱩᱵ ᱟᱠᱟᱱᱟ, ᱱᱩᱭ ᱫᱚ ᱦᱟᱸᱜ ᱢᱮᱱᱮᱡᱚᱨ ᱠᱟᱱᱟᱭ᱾ ᱟᱹᱵᱤᱱ ᱜᱮ ᱢᱮᱱᱮᱡᱚᱨ? ᱟᱪᱪᱷᱟ, ᱧᱩᱛᱩᱢ ᱛᱟᱵᱤᱱ ᱪᱮᱫ? ᱯᱨᱤᱛᱚᱢ ᱥᱚᱨᱮᱱ᱾ ᱯᱨᱤᱛᱚᱢ ᱥᱚᱨᱮᱱ᱾ ᱱᱩᱠᱤᱱᱟᱜ ᱤᱫᱤ ᱛᱮᱜᱮ ᱱᱟᱦᱟᱜ ᱱᱚᱰᱮ ᱫᱚ ᱦᱮᱡ ᱥᱮᱴᱮᱨ ᱦᱩᱭ ᱟᱠᱟᱱᱟ, ᱢᱮᱱᱫᱚ ᱜᱳᱯᱤᱵᱚᱞᱞᱚᱵᱷᱯᱩᱨ ᱯᱷᱩᱴᱵᱚᱞ ᱢᱚᱭᱫᱟᱱ ᱫᱚ ᱱᱟᱦᱟᱜ᱾ ᱟᱨ ᱱᱚᱜᱼᱚ ᱱᱚᱝᱠᱟ ᱛᱟᱵᱚᱱ ᱟᱹᱰᱤ ᱠᱚᱰᱨᱟ ᱜᱮᱫᱟᱨᱤᱝ ᱵᱷᱤᱲ᱾ ᱱᱤᱛᱚᱜ ᱚᱱᱟ ᱯᱞᱮᱱᱴᱤᱠ ᱪᱟᱹᱞᱩ ᱟᱠᱟᱱᱟ ᱛᱟᱵᱚᱱ, ᱱᱚᱣᱟ ᱯᱚᱨᱮ ᱱᱟᱦᱟᱜ ᱟᱞᱮᱭᱟᱜ ᱮᱱᱮᱡ᱾ ᱚᱱᱟ ᱦᱤᱥᱟᱹᱵ ᱛᱮ ᱱᱟᱦᱟᱜ ᱱᱚᱣᱟ ᱜᱚᱰᱟ ᱵᱷᱤᱛᱟᱹᱨ ᱨᱮᱜᱮ ᱞᱮ ᱫᱩᱲᱩᱵ ᱧᱚᱜ ᱟᱠᱟᱱᱟ ᱛᱟᱵᱚᱱ᱾ ᱟᱨ ᱠᱚᱲᱟ ᱠᱚ ᱱᱚᱜᱼᱚ ᱱᱚᱝᱠᱟ ᱠᱚ ᱫᱩᱲᱩᱵ ᱵᱟᱲᱟ ᱧᱚᱜ ᱟᱠᱟᱱᱟ᱾ ᱮᱱᱛᱮ ᱨᱮ ᱢᱮᱱᱟᱭᱟ ᱵᱤᱡᱚᱭ ᱠᱷᱚᱱᱟᱜ ᱢᱟᱨᱟᱝᱤᱡ, ᱢᱮᱱᱫᱚ ᱜᱳᱯᱟᱞ ᱦᱮᱢᱵᱨᱚᱢ, ᱜᱚᱨᱟᱫᱟ, ᱢᱚᱜᱽᱞᱟ ᱢᱩᱨᱢᱩ, ᱨᱚᱧᱡᱤᱛ ᱵᱚᱠᱚᱧ᱾ ᱟᱹᱰᱤ ᱫᱷᱮᱭᱟᱱ ᱛᱮ ᱠᱚᱭᱚᱜ ᱠᱟᱜᱼᱟ ᱨᱚᱧᱡᱤᱛ ᱵᱚᱠᱚᱧ᱾ A few moments later. ᱟᱨ ᱛᱟᱵᱚᱱ ᱴᱟᱭᱤᱢ ᱥᱟᱰᱮᱱᱟ 6:49, ᱟᱨ ᱱᱤᱛᱚᱜ ᱵᱮᱝᱜᱚᱞ ᱫᱤᱥᱚᱢ ᱨᱮᱜᱮ ᱢᱮᱱᱟᱜ ᱞᱮᱭᱟ᱾ ᱢᱮᱱᱫᱚ ᱱᱟᱦᱟᱜ ᱱᱚᱣᱟ ᱡᱟᱭᱜᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱟᱵᱚᱱ ᱨᱚᱭᱟᱞ ᱯᱨᱤᱢᱤᱭᱟᱢ ᱦᱳᱴᱮᱞ ᱨᱮ ᱱᱟᱦᱟᱜ ᱛᱟᱵᱚᱱ᱾ ᱱᱚᱰᱮ ᱜᱮ ᱱᱟᱦᱟᱜ ᱡᱚᱢ ᱵᱟᱲᱟ ᱠᱟᱛᱮ ᱰᱟᱭᱨᱮᱠᱴ ᱞᱮ ᱥᱮᱱᱚᱜᱼᱟ ᱠᱤᱝᱯᱷᱤᱥᱚᱨ ᱦᱟᱛᱟ ᱰᱮᱨᱟ᱾ ᱚᱸᱰᱮ ᱱᱟᱦᱟᱜ ᱛᱮᱦᱮᱧ ᱫᱚ ᱵᱟᱥᱟ ᱟᱸᱜᱟ ᱦᱩᱭᱩᱜᱼᱟ ᱛᱟᱵᱚᱱ, ᱟᱨ ᱜᱟᱯᱟ ᱚᱠᱟ ᱠᱚᱨᱮ ᱱᱟᱦᱟᱜ ᱠᱷᱮᱞᱳ ᱢᱮᱱᱟᱜᱼᱟ ᱚᱱᱟ ᱫᱚ ᱱᱟᱦᱟᱜ ᱜᱟᱯᱟ ᱱᱟᱦᱟᱜ ᱵᱞᱚᱜ ᱵᱷᱤᱰᱤᱭᱳ ᱨᱮᱜᱮ ᱱᱟᱦᱟᱜ ᱟᱹᱜᱩ ᱦᱩᱭᱩᱜᱼᱟ ᱛᱟᱵᱚᱱ᱾ ᱟᱫᱚ ᱱᱤᱛᱚᱜ ᱫᱚ ᱱᱟᱦᱟᱜ ᱡᱚᱢ ᱵᱟᱲᱟ ᱠᱟᱛᱮ ᱱᱟᱦᱟᱜ ᱞᱮ ᱵᱤᱫᱟᱹᱭ ᱱᱟᱦᱟᱜ ᱞᱮ ᱦᱟᱛᱟᱣᱟ ᱱᱚᱣᱟ ᱦᱳᱴᱮᱞ ᱠᱷᱚᱱᱟᱜ ᱛᱟᱵᱚᱱ᱾ ᱟᱨ ᱛᱮᱦᱮᱧ ᱫᱚ ᱱᱟᱦᱟᱜ ᱥᱮᱠᱮᱱᱰ ᱨᱟᱣᱩᱱᱰ ᱠᱷᱮᱞᱳ ᱨᱮᱜᱮ ᱚᱱᱮ ᱚᱱᱠᱟ ᱦᱮᱨᱟᱣ ᱦᱩᱭᱱᱟ ᱢᱤᱫᱴᱟᱝ ᱜᱳᱞ ᱛᱮ᱾ ᱛᱚ ᱛᱮᱦᱮᱧᱟᱜ ᱠᱷᱮᱞ ᱟᱹᱰᱤ ᱛᱟᱜᱲᱟ ᱦᱩᱭ ᱞᱮᱱᱟ, ᱟᱨ ᱪᱮᱠᱟ ᱵᱟᱭ ᱢᱤᱥᱴᱮᱠ ᱛᱮ ᱦᱮᱨᱟᱣ ᱦᱩᱭᱱᱟ, ᱫᱩᱠ ᱵᱩᱡᱷᱟᱹᱜ ᱠᱟᱱᱟ ᱛᱟᱵᱚᱱ᱾ ᱟᱨ ᱥᱟᱛ ᱜᱮ ᱵᱟᱭ ᱮᱢ ᱧᱚᱜ ᱞᱮᱭᱟ ᱛᱮᱦᱮᱧ, ᱵᱷᱟᱜᱮ ᱠᱷᱟᱨᱟᱯ ᱫᱷᱟᱨᱟ ᱯᱟᱞᱮᱱ ᱚᱱᱟ ᱦᱤᱥᱟᱹᱵ ᱛᱮ᱾ ᱟᱨ ᱠᱚᱲᱟ ᱠᱚ ᱡᱟᱦᱟᱸ ᱛᱤᱱᱟᱹᱜ ᱡᱚᱢ ᱠᱚ ᱚᱰᱟᱨ ᱞᱟᱜᱼᱟ, ᱚᱱᱟ ᱠᱚ ᱦᱮᱡ ᱠᱟᱛᱮ ᱱᱤᱛᱚᱜ ᱜᱩᱢᱫᱤ ᱵᱚᱠᱚᱧ ᱡᱚᱢᱮ ᱪᱷᱩᱴᱟᱹᱣ ᱠᱟᱱᱟ᱾ ᱵᱚᱠᱚᱧ, ᱱᱚᱣᱟ ᱫᱚ ᱪᱮᱫ ᱮᱢ ᱡᱚᱢᱮᱜᱼᱟ? ᱪᱤᱠᱮᱱ ᱵᱤᱨᱭᱟᱱᱤ᱾ ᱵᱤᱨᱭᱟᱱᱤ, ᱪᱮᱫ? ᱪᱤᱠᱮᱱ᱾ ᱪᱤᱠᱮᱱ ᱵᱤᱨᱭᱟᱱᱤ, ᱵᱟᱵᱟ, ᱟᱹᱰᱤ ᱛᱟᱜᱲᱟᱢ ᱯᱤᱴᱷᱟᱹᱣ ᱠᱟᱜ ᱠᱟᱱᱟ᱾ ᱱᱮᱛᱮ ᱨᱮ ᱜᱷᱚᱱᱥᱟᱢ ᱫᱟᱫᱟ ᱢᱮᱱᱟᱭᱟ᱾ ᱟᱨ ᱫᱩᱠ ᱨᱮᱱᱟᱜ ᱠᱟᱛᱷᱟ, ᱱᱩᱭ ᱛᱮᱦᱮᱧ ᱟᱡᱤᱡ ᱵᱮᱴᱟ ᱦᱟᱜ ᱛᱮᱦᱮᱧ ᱵᱟᱨᱛᱷᱰᱮ ᱢᱮᱱᱟᱜᱼᱟ, ᱟᱫᱚ ᱫᱩᱠ ᱮ ᱵᱩᱡᱷᱟᱹᱣᱮᱜᱼᱟ, ᱢᱟᱱᱮ ᱟᱹᱰᱤ ᱠᱷᱟᱢᱩᱥ ᱨᱮ ᱢᱮᱱᱟᱭᱟ᱾ ᱟᱫᱚ ᱵᱤᱨᱭᱟᱱᱤ ᱠᱚ ᱥᱩᱨ ᱟᱠᱟᱫ ᱫᱚ ᱟᱹᱰᱤ ᱨᱟᱹᱥᱠᱟᱹ ᱨᱮ ᱢᱮᱱᱟᱭᱟ᱾ ᱢᱚᱱᱮ ᱛᱮᱫᱚ ᱨᱟᱹᱥᱠᱟᱹ᱾ ᱦᱮᱸ? ᱫᱟᱠᱟ ᱫᱚ ᱵᱟᱭ ᱧᱟᱢᱚᱜ ᱠᱟᱱᱟ᱾ ᱟᱪᱪᱷᱟ, ᱴᱷᱤᱠ ᱜᱮᱭᱟ᱾ ᱟᱨ ᱱᱚᱛᱮ ᱨᱮᱫᱚ ᱜᱳᱯᱟᱞ ᱦᱮᱢᱵᱨᱚᱢ, ᱟᱨ ᱦᱟᱱᱛᱮ ᱨᱮ ᱠᱟᱹᱨᱩ ᱦᱮᱢᱵᱨᱚᱢ᱾ ᱠᱟᱹᱨᱩ ᱪᱮ ᱪᱮᱫ? ᱚ, ᱢᱟᱹᱨᱩ, ᱦᱮᱸ? ᱢᱟᱨᱩ ᱦᱮᱢᱵᱨᱚᱢ? ᱢᱟᱨᱩ ᱥᱚᱨᱮᱱ᱾ ᱟᱪᱪᱷᱟ, ᱟᱪᱪᱷᱟ᱾ ᱟᱪᱪᱷᱟ, ᱵᱷᱤᱢ ᱦᱚᱸ, ᱠᱟᱹᱨᱩ ᱦᱚᱸ, ᱢᱟᱨᱩ ᱦᱚᱸ, ᱡᱚᱛᱚᱣᱟᱜ ᱛᱟᱭ ᱧᱩᱛᱩᱢ᱾ ᱪᱮᱫ? ᱱᱩᱭ ᱦᱟᱹᱱᱤᱭᱟᱜ ᱠᱟᱹᱡ ᱛᱮᱭᱟᱨ ᱧᱚᱜ ᱢᱮ, ᱞᱟᱹᱢᱵᱩ ᱡᱤ᱾ ᱱᱚᱛᱮ ᱨᱮ ᱢᱮᱱᱟᱜᱼᱟ ᱢᱚᱜᱽᱞᱟ ᱫᱟ, ᱟᱨ ᱱᱚᱛᱮ ᱨᱮ ᱨᱚᱧᱡᱤᱛ ᱵᱚᱠᱚᱧ ᱡᱚᱢᱮ ᱪᱷᱩᱴᱟᱹᱣ ᱠᱟᱱᱟ᱾ ᱵᱚᱠᱚᱧ, ᱟᱹᱰᱤ ᱫᱤᱱ ᱵᱞᱚᱜ ᱵᱷᱤᱰᱤᱭᱳ ᱨᱮ ᱵᱟᱹᱧ ᱟᱹᱜᱩ ᱟᱠᱟᱫ ᱢᱮᱭᱟ, ᱛᱮᱦᱮᱧ ᱫᱚᱧ ᱟᱹᱜᱩ ᱩᱛᱟᱹᱨᱮᱫ ᱢᱮᱭᱟ᱾ ᱵᱚᱠᱚᱧ, ᱟᱯᱮ ᱟᱹᱛᱩ ᱨᱮ ᱛᱤᱥ ᱢᱟᱜ ᱢᱚᱬᱮ? ᱠᱟᱹᱴᱤᱡ ᱱᱮᱣᱛᱟ ᱧᱚᱜ ᱠᱚᱣᱟᱢ ᱪᱮ ᱵᱟᱝᱟ? ᱦᱮᱸ? ᱟᱯᱮ ᱟᱹᱛᱩ ᱛᱤᱥ ᱢᱟᱜ ᱢᱚᱬᱮ ᱡᱤᱞ ᱡᱚᱢ? ᱵᱟᱝ, 19-20᱾ ᱦᱮᱸ? 19-20᱾ ᱟᱨ ᱤᱧᱮᱢ ᱱᱮᱣᱛᱟᱧᱟ ᱪᱮ ᱵᱟᱝᱟ? ᱱᱮᱣᱛᱟ ᱛᱮᱦᱚᱸ ᱵᱟᱢ ᱦᱤᱡᱩᱜᱼᱟ, ᱴᱷᱤᱠ ᱜᱮᱭᱟ᱾ ᱪᱮᱫ ᱠᱟ ᱵᱟᱹᱧ ᱥᱮᱱᱚᱜᱼᱟ? ᱥᱮᱱᱚᱜ ᱟᱹᱧ᱾ ᱟᱨ ᱱᱚᱣᱟ ᱤᱭᱟᱹ ᱠᱚ, ᱯᱷᱮᱱ ᱯᱷᱚᱞᱳᱭᱤᱝ ᱠᱚᱢ ᱱᱮᱣᱛᱟ ᱧᱚᱜ ᱠᱚᱣᱟ ᱪᱮ ᱵᱟᱝᱟ? ᱦᱮᱸ ᱵᱚᱠᱚᱧ? ᱱᱮᱣᱛᱟ ᱦᱩᱭᱩᱜᱼᱟ᱾ ᱟᱹᱰᱤ ᱥᱤᱵᱤᱞ ᱥᱤᱵᱤᱞ ᱜᱮᱢ ᱥᱚᱜᱨᱟᱭᱮᱜᱼᱟ, ᱱᱮᱛᱮ ᱫᱷᱮᱭᱟᱱ ᱜᱮ ᱵᱟᱢ ᱮᱢᱟᱜ ᱠᱟᱱᱟ, ᱠᱷᱟᱹᱞᱤ ᱵᱤᱨᱭᱟᱱᱤ ᱨᱮᱜᱮ ᱫᱷᱮᱭᱟᱱ ᱦᱚᱸ ᱛᱟᱢ᱾ ᱧᱟᱢᱚᱜ ᱠᱟᱱᱟ, ᱡᱚᱢ ᱠᱟᱜ ᱦᱩᱭᱩᱜ ᱠᱟᱱᱟ᱾ ᱡᱚᱢ, ᱟᱫᱚ ᱡᱚᱢ ᱨᱮ ᱯᱩᱨᱟᱹ ᱪᱷᱩᱴᱟᱹᱣ ᱠᱟᱱᱟ᱾ ᱟᱨ ᱵᱚᱠᱚᱧ ᱛᱟᱠᱚ ᱟᱹᱛᱩ ᱨᱮ ᱚᱱᱮ ᱚᱱᱠᱟ ᱱᱟᱦᱟᱜ ᱡᱤᱞ ᱡᱚᱢ ᱢᱟᱜ ᱢᱚᱬᱮ ᱢᱮᱱᱫᱚ ᱱᱟᱦᱟᱜ 19-20, ᱵᱟᱪᱮ ᱵᱚᱠᱚᱧ? ᱟᱨ ᱪᱮᱫ ᱠᱚ ᱯᱨᱳᱜᱨᱟᱢ ᱢᱮᱱᱟᱜᱼᱟ ᱧᱤᱫᱟᱹ? ᱮᱱᱮᱡ ᱜᱮᱭᱟ, ᱪᱮᱫ ᱯᱨᱳᱜᱨᱟᱢ? ᱞᱟᱜᱽᱬᱮ ᱮᱱᱮᱡ? ᱟᱨ ᱰᱨᱟᱢᱟ ᱡᱟᱛᱨᱟ ᱠᱚᱫᱚ ᱵᱟᱝ? ᱵᱟᱝ᱾ ᱟᱨ ᱯᱩᱨᱟᱹᱯᱩᱨᱤᱢ ᱱᱮᱣᱛᱟᱧ ᱠᱟᱱ ᱜᱮᱭᱟ ᱛᱚ? ᱯᱩᱨᱟᱹᱯᱩᱨᱤ ᱱᱮᱣᱛᱟ ᱢᱮᱭᱟ, ᱵᱟᱢ ᱦᱤᱡᱩᱜ ᱠᱷᱟᱱ ᱫᱚ ᱟᱨ ᱫᱚ ᱥᱟᱹᱜᱟᱹᱭ ᱛᱚᱯᱟᱜ ᱮᱱᱟ? ᱡᱚᱛᱚ ᱫᱤᱱ ᱞᱟᱹᱜᱤᱫ? ᱛᱚᱯᱚᱞ ᱥᱟᱹᱜᱟᱹᱭ ᱛᱚᱯᱟᱜᱚᱜᱼᱟ, ᱟᱜᱟᱢ ᱧᱩᱛᱟᱹᱛᱚᱜᱼᱟ? ᱵᱚᱰᱟᱨ ᱨᱤᱧ ᱢᱮᱛᱟ ᱠᱚᱣᱟ, ᱯᱟᱨᱚᱢ ᱟᱞᱚ ᱯᱟᱨᱚᱢ ᱯᱮ᱾ ᱟᱪᱪᱷᱟ, ᱴᱷᱤᱠ ᱜᱮᱭᱟ᱾ ᱚᱱᱮ ᱚᱱᱠᱟᱱᱟᱜ ᱵᱚᱠᱚᱧ ᱛᱟᱠᱚ ᱟᱹᱛᱩ ᱢᱮᱱᱫᱚ ᱱᱟᱦᱟᱜ ᱢᱟᱠᱚ ᱟᱹᱛᱩ ᱨᱮ ᱱᱟᱦᱟᱜ ᱥᱮᱴᱮᱨᱚᱜ ᱯᱮ 19-20 ᱛᱟᱹᱨᱤᱠᱷ ᱡᱤᱞ ᱡᱚᱢ, ᱵᱟ ᱵᱚᱠᱚᱧ? ᱦᱳᱭ, ᱦᱳᱭ᱾ ᱪᱮᱛᱟᱱ ᱪᱮᱛᱟᱱ ᱛᱮᱜᱮ ᱢᱮᱱᱮᱫᱼᱟ ᱪᱮ? ᱪᱮᱛᱟᱱ ᱨᱮ ᱜᱟᱹᱰᱤ ᱜᱟᱹᱦᱤᱨ᱾ ᱜᱟᱹᱦᱤᱨ ᱛᱮᱜᱮ ᱛᱚ? ᱟᱪᱪᱷᱟ, ᱴᱷᱤᱠ ᱜᱮᱭᱟ᱾ ᱟᱨ ᱤᱭᱟᱹ ᱢᱚᱜᱽᱞᱟ ᱫᱟ ᱱᱟᱦᱟᱜ ᱢᱟᱠᱚ ᱟᱹᱛᱩ ᱨᱤᱱᱤᱡ ᱜᱮ, ᱢᱮᱱᱫᱚ ᱱᱟᱦᱟᱜ ᱨᱚᱧᱡᱤᱛ ᱵᱚᱠᱚᱧ ᱛᱟᱠᱚ ᱟᱹᱛᱩ ᱨᱤᱱᱤᱡ ᱜᱮ᱾ ᱟᱨ ᱚᱱᱠᱟ ᱡᱤᱞ ᱡᱚᱢ ᱥᱮᱴᱮᱨᱚᱜ ᱢᱟ ᱛᱟᱵᱚᱱ 19-20, ᱢᱮᱱᱫᱚ ᱰᱤᱥᱮᱢᱵᱚᱨ᱾ ᱵᱟᱝ ᱢᱚᱜᱽᱞᱟ ᱫᱟ? ᱡᱚᱛᱚ ᱦᱚᱲ ᱥᱮᱴᱮᱨᱚᱜ ᱢᱟ᱾ ᱟᱨ ᱪᱮᱫ ᱧᱟᱢᱚᱜᱼᱟ ᱤᱭᱟᱹ ᱨᱮᱫᱚ? ᱡᱤᱞ ᱡᱚᱢ ᱨᱮᱫᱚ, ᱢᱟᱜ ᱢᱚᱬᱮ ᱨᱮᱫᱚ? ᱟᱨ ᱞᱮ ᱧᱟᱢᱟ ᱟᱵᱚᱣᱟᱜ ᱜᱮ᱾ ᱟᱵᱚᱣᱟᱜ? ᱟᱵᱚᱣᱟᱜ ᱜᱮ ᱧᱟᱢᱚᱜᱼᱟ᱾ ᱚᱱᱟ ᱢᱟᱨᱟᱝᱟᱜ? ᱦᱳᱭ᱾ ᱰᱤᱡᱮ ᱜᱮ? ᱦᱳᱭ᱾ ᱦᱳᱭ ᱛᱚ᱾ ᱟᱨ ᱤᱧᱟᱹᱜ ᱰᱤᱱᱟᱨ ᱟᱭᱴᱮᱢ ᱦᱚᱸ ᱛᱟᱵᱚᱱ ᱠᱚ ᱥᱮᱴᱮᱨ ᱩᱛᱟᱹᱨᱟᱫᱤᱧᱟ᱾ ᱤᱧ ᱫᱚ ᱨᱩᱴᱤᱧ ᱡᱚᱢᱮᱫᱼᱟ ᱱᱟᱦᱟᱜ᱾ ᱨᱩᱴᱤ ᱱᱚᱣᱟ ᱫᱚ ᱤᱭᱟᱹ ᱠᱟᱱᱟ, ᱠᱟᱹᱥᱤ ᱵᱚᱦᱚᱜ ᱠᱟᱱᱟ ᱛᱟᱵᱚᱱ, ᱢᱚᱴᱚᱱ ᱢᱩᱱᱰᱚ ᱠᱟᱱᱟ ᱱᱟᱦᱟᱜ᱾ ᱟᱨ ᱱᱩᱭ ᱫᱟᱫᱟ ᱦᱚᱲ ᱥᱟᱞᱟᱜ ᱞᱤᱧ ᱡᱚᱢᱮᱫᱼᱟ᱾ ᱟᱨ ᱯᱟᱹᱪᱷᱞᱟᱹ ᱨᱮ ᱢᱮᱱᱟᱜ ᱠᱚᱣᱟ ᱜᱩᱢᱚᱱ, ᱵᱤᱡᱚᱭ, ᱥᱩᱨᱚᱡᱽ, ᱜᱳᱨᱟᱫᱟ᱾ ᱱᱩᱠᱩ ᱫᱚ ᱵᱤᱨᱭᱟᱱ ᱠᱚ ᱢᱟᱰᱚᱠᱚᱜ ᱠᱟᱱᱟ᱾ ᱵᱚᱠᱚᱧ, ᱢᱟᱰᱚ ᱫᱚ ᱵᱟᱯᱮ ᱢᱟᱰᱚ? ᱵᱚᱠᱚᱧ, ᱦᱟᱹᱴᱤᱧᱚᱜ ᱟᱹᱧ᱾ ᱦᱮᱸ? ᱟᱢ ᱦᱚᱸ ᱡᱚᱢ ᱦᱩᱭ ᱠᱮᱜᱼᱟᱢ? ᱟᱪᱪᱷᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱛᱟᱵᱚᱱ ᱛᱮᱦᱮᱧᱟᱜ ᱰᱤᱱᱟᱨ ᱟᱭᱴᱮᱢ᱾ ᱟᱨ ᱥᱮᱱᱴᱟᱨ ᱵᱮᱠ ᱚᱠᱚᱭ ᱫᱟ? ᱟᱹᱠᱤᱱ ᱜᱮ ᱟᱨ? The next day. ᱟᱨ ᱛᱟᱵᱚᱱ ᱛᱮᱦᱮᱧ ᱫᱚ ᱱᱟᱦᱟᱜ ᱨᱚᱵᱤᱵᱟᱨ ᱠᱟᱱᱟ, ᱦᱚᱞᱟ ᱢᱟ ᱦᱟᱛᱟ ᱠᱤᱝᱯᱷᱤᱥᱚᱨ ᱰᱮᱨᱟ ᱥᱮᱴᱮᱨ ᱠᱟᱛᱮ ᱞᱮ ᱡᱟᱹᱯᱤᱫ ᱠᱮᱜᱼᱟ᱾ ᱟᱨ ᱱᱤᱛᱚᱜ ᱫᱚ ᱱᱟᱦᱟᱜ ᱟᱨᱦᱚᱸ ᱟᱹᱰᱤ ᱥᱟᱺᱜᱤᱧ ᱫᱤᱥᱚᱢ ᱠᱷᱮᱞᱳᱰ ᱦᱮᱯᱨᱟᱣ ᱱᱟᱦᱟᱜ ᱞᱮ ᱥᱮᱱᱚᱜ ᱞᱟᱹᱜᱤᱫ ᱛᱟᱵᱚᱱ᱾ ᱟᱨ ᱚᱱᱟ ᱫᱚ ᱱᱟᱦᱟᱜ ᱱᱮᱠᱥᱴ ᱵᱞᱚᱜ ᱵᱷᱤᱰᱤᱭᱳ ᱨᱮ ᱟᱹᱜᱩ ᱦᱩᱭᱩᱜᱼᱟ ᱛᱟᱵᱚᱱ᱾ ᱟᱨ ᱱᱤᱛᱚᱜ ᱠᱚᱲᱟ ᱠᱚ ᱥᱟᱡᱟᱣ ᱥᱟᱯᱲᱟᱣ ᱠᱟᱛᱮ ᱱᱟᱦᱟᱜ ᱨᱮᱰᱤ ᱠᱟᱛᱮ ᱱᱚᱣᱟ ᱜᱟᱹᱰᱤ ᱛᱮ ᱱᱟᱦᱟᱜ ᱞᱮ ᱩᱴᱷᱟᱹᱜᱼᱟ ᱛᱟᱵᱚᱱ᱾ ᱟᱨ ᱛᱮᱦᱮᱧ ᱫᱚ ᱨᱟᱡᱮᱥ ᱵᱚᱠᱚᱧ ᱦᱚᱸ ᱨᱮᱰᱤ ᱠᱟᱛᱮ ᱥᱟᱯᱲᱟᱣ ᱠᱟᱛᱮ ᱦᱮᱡ ᱮᱱᱟ᱾ ᱦᱚᱞᱟ ᱫᱚ ᱪᱮᱫ ᱠᱟᱹᱢᱤ ᱨᱮᱪᱚᱝ ᱛᱟᱦᱮᱸ ᱞᱮᱱᱛᱮ ᱱᱟᱦᱟᱜ ᱵᱟᱭ ᱦᱮᱡ ᱫᱟᱲᱮᱭᱟᱫᱟ᱾ ᱵᱚᱠᱚᱧ, ᱟᱨ ᱛᱮᱦᱮᱧ ᱴᱷᱤᱠ ᱜᱮᱭᱟᱢ ᱛᱚ? ᱴᱷᱤᱠ ᱜᱮᱭᱟ᱾ ᱟᱨ ᱦᱚᱞᱟ ᱚᱠᱟᱨᱮ ᱡᱤᱞ ᱡᱚᱢᱮᱢ ᱥᱮᱱ ᱞᱮᱱᱟ, ᱯᱩᱨᱟᱹ ᱞᱟᱜᱽᱲᱮᱢ ᱮᱱᱮᱡ ᱟᱠᱟᱫ ᱠᱚ ᱢᱮᱱᱮᱫᱼᱟ᱾ ᱦᱚᱞᱟ ᱵᱟᱹᱧ ᱪᱟᱞᱟᱣ ᱞᱮᱱᱟ, ᱡᱟᱹᱯᱩᱫ ᱠᱮᱫ ᱥᱚᱠᱛᱚ, ᱟᱹᱰᱤ ᱡᱟᱹᱯᱩᱫ ᱥᱟᱱᱟ ᱠᱮᱫᱤᱧᱟ᱾ ᱟᱪᱪᱷᱟ, ᱵᱟᱢ ᱥᱮᱱ ᱞᱮᱱᱟ? ᱵᱟᱹᱧ ᱥᱮᱱ ᱞᱮᱱᱟ᱾ ᱟᱪᱪᱷᱟ᱾ ᱟᱨ ᱱᱚᱛᱮ ᱨᱮ ᱜᱩᱢᱫᱤ ᱵᱚᱠᱚᱧ ᱢᱮᱱᱟᱭᱟ, ᱟᱨ ᱦᱟᱱᱛᱮ ᱨᱮ ᱵᱤᱡᱚᱭ ᱵᱚᱠᱚᱧ᱾ ᱟᱨ ᱪᱮᱫ ᱞᱮᱠᱟ ᱠᱟᱹᱨᱩᱫᱟ? ᱠᱟᱹᱨᱩᱫᱟ ᱫᱚ ᱵᱟᱝ, ᱢᱟᱹᱨᱩᱫᱟ᱾ ᱟᱢᱟᱜ ᱧᱩᱛᱩᱢ ᱜᱤᱧ ᱦᱤᱲᱤᱧᱮᱜᱼᱟ᱾ ᱚᱨᱤᱡᱤᱱᱟᱞ ᱧᱩᱛᱩᱢ ᱛᱟᱭ ᱵᱷᱤᱢ ᱥᱚᱨᱮᱱ᱾ ᱦᱮᱸ? ᱟᱨ ᱢᱤᱫᱴᱟᱝ ᱡᱟᱹᱥᱛᱤ ᱠᱟᱱᱟ? ᱵᱟᱝ, ᱟᱫᱚ ᱱᱤᱛᱚᱜ ᱫᱚᱧ ᱞᱟᱹᱭ ᱩᱛᱟᱹᱨ ᱟᱠᱚᱣᱟ᱾ ᱱᱤᱛᱚᱜ ᱫᱚ ᱚᱨᱤᱡᱤᱱᱟᱞ ᱧᱩᱛᱩᱢ ᱛᱟᱭ ᱵᱷᱤᱢ, ᱟᱨ ᱚᱱᱠᱟ ᱵᱷᱤᱢ ᱥᱚᱨᱮᱱ, ᱟᱨ ᱚᱱᱠᱟ ᱫᱚᱠᱚ ᱦᱚᱦᱚ ᱵᱟᱲᱟ ᱧᱚᱜ ᱮᱭᱟ, ᱢᱟᱹᱨᱩ ᱠᱚᱠᱚ ᱦᱚᱦᱚ ᱵᱟᱲᱟ ᱧᱚᱜ ᱮᱭᱟ᱾ ᱟᱫᱚ ᱵᱟᱰᱟᱭ ᱠᱟᱜ ᱯᱮ ᱱᱟᱦᱟᱜ, ᱦᱳᱭ, ᱟᱫᱚ ᱚᱨᱤᱡᱤᱱᱟᱞ ᱧᱩᱛᱩᱢ ᱫᱚ ᱛᱟᱭ ᱱᱟᱦᱟᱜ ᱵᱷᱤᱢ ᱥᱚᱨᱮᱱ, ᱵᱷᱤᱢ ᱥᱚᱨᱮᱱ ᱜᱮ ᱱᱟᱦᱟᱜ ᱵᱟᱰᱟᱭ ᱠᱟᱜ ᱯᱮ ᱛᱟᱵᱚᱱ᱾ ᱟᱨ ᱮᱠᱥᱴᱨᱟ ᱟᱨᱦᱚᱸ ᱧᱩᱛᱩᱢ ᱤᱧ ᱡᱩᱲᱟᱹᱣ ᱠᱟᱜ ᱠᱟᱱᱟ, ᱚᱱᱟ ᱫᱚ ᱱᱟᱦᱟᱜ ᱟᱞᱚᱯᱮ ᱦᱚᱦᱚᱭᱟ ᱛᱟᱵᱚᱱ᱾ ᱦᱳᱭ᱾ ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱫᱚ ᱡᱟᱹᱥᱛᱤ ᱵᱟᱵᱚᱱ ᱞᱚᱢᱵᱟᱭᱟ, ᱱᱚᱰᱮ ᱜᱮᱵᱚᱱ ᱢᱩᱪᱟᱹᱫ ᱠᱮᱫ ᱢᱮᱱᱮᱫᱼᱟ᱾ ᱟᱨ ᱚᱱᱮ ᱚᱱᱠᱟ ᱱᱟᱦᱟᱜ ᱦᱚᱞᱟ ᱢᱟ ᱵᱮᱝᱜᱚᱞ ᱫᱤᱥᱚᱢ ᱢᱮᱱᱫᱚ ᱜᱳᱯᱤ ᱵᱚᱞᱞᱚᱵᱷᱯᱩᱨ ᱱᱟᱦᱟᱜ ᱞᱮ ᱥᱮᱱ ᱞᱮᱱᱟ, ᱟᱨ ᱚᱱᱮ ᱚᱱᱠᱟ ᱱᱟᱦᱟᱜ ᱛᱟᱜᱽᱲᱟ ᱠᱷᱮᱞ ᱢᱟ ᱦᱩᱭ ᱞᱮᱱᱟ᱾ ᱟᱫᱚ ᱪᱤᱠᱟᱹᱭᱟᱢ, ᱚᱱᱠᱟ ᱵᱟᱭ ᱢᱤᱥᱴᱮᱠ ᱛᱮ ᱦᱟᱨᱟᱣ ᱦᱩᱭᱱᱟ, ᱟᱹᱰᱤ ᱛᱟᱜᱽᱲᱟ ᱠᱷᱮᱞ ᱦᱩᱭ ᱞᱮᱱᱟ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟᱧ ᱢᱩᱪᱟᱹᱫ ᱠᱟᱜ ᱠᱟᱱᱟ᱾ ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾